ᱡᱟᱦᱟᱸᱭ ᱮᱱᱴᱨᱤ ᱯᱷᱤ ᱵᱚᱱ ᱡᱚᱢᱟᱭᱟ, ᱩᱱᱠᱩ ᱫᱚ 7000᱾ ᱴᱷᱤᱠ ᱜᱮᱭᱟ᱾ ᱯᱷᱟᱭᱱᱟᱞ ᱨᱮ ᱥᱮᱴᱮᱨ ᱮᱱᱟᱭ ᱟᱹᱵᱤᱱᱟᱜ ᱦᱨᱤᱫᱚᱭ ᱨᱮ᱾ ᱯᱩᱭᱞᱩ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚᱱ? ᱟᱥᱟᱭᱮᱫ ᱟᱹᱧ ᱡᱮ ᱡᱚᱛᱚ ᱠᱚᱜᱮ ᱯᱟᱞᱮ ᱱᱟᱯᱟᱭ ᱠᱚᱨᱮ ᱜᱮ ᱢᱮᱱᱟᱜ ᱯᱮᱭᱟ᱾ ᱟᱨ ᱟᱹᱞᱤᱧ ᱦᱚᱸ ᱱᱚᱜᱼᱚᱭ ᱱᱚᱝᱠᱟ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱵᱞᱚᱜ ᱥᱟᱱᱛᱟᱲᱤ ᱪᱮᱱᱮᱞ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱠᱟᱱᱟ, ᱡᱟᱦᱟᱸ ᱪᱮ ᱱᱟᱜ ᱟᱞᱮ ᱟᱹᱛᱩ ᱯᱷᱩᱴᱵᱚᱞ ᱴᱩᱨᱱᱟᱢᱮᱱᱴ ᱰᱮ 2, ᱡᱟᱦᱟᱸ ᱪᱮ ᱱᱟᱜ ᱛᱮᱦᱮᱧ ᱫᱚ ᱱᱟᱜ ᱫᱚᱥᱟᱨ ᱫᱤᱱ ᱠᱟᱱᱟ ᱯᱷᱩᱴᱵᱚᱞ ᱮᱱᱮᱡ ᱨᱮᱱᱟᱜ᱾ ᱟᱨ ᱡᱟᱦᱟᱸ ᱟᱨ ᱜᱟᱯᱟ ᱫᱚ ᱱᱟᱜ ᱥᱯᱳᱨᱴ ᱠᱷᱚᱱᱟᱜ ᱢᱮᱱᱟᱜᱼᱟ᱾ ᱟᱨ ᱛᱮᱦᱮᱧ ᱦᱚᱸ ᱱᱟᱜ ᱠᱤᱪᱷᱩ ᱜᱟᱱ ᱥᱯᱳᱨᱴ ᱠᱷᱚᱱᱟᱜ ᱵᱟᱝ ᱫᱚ ᱢᱮᱱᱟᱜᱼᱟ᱾ ᱟᱨ ᱤᱧ ᱫᱮᱠᱷᱟᱣ ᱯᱮᱭᱟ ᱡᱮ ᱚᱠᱟ ᱞᱮᱠᱟᱱᱟᱜ ᱛᱮᱦᱮᱧ ᱱᱟᱜ ᱠᱚ ᱵᱷᱤᱲ ᱟᱠᱟᱱᱟ ᱟᱨ ᱚᱠᱟ ᱞᱮᱠᱟᱱᱟᱜ ᱢᱟᱱᱮ ᱥᱯᱳᱨᱴ ᱯᱨᱳᱜᱨᱟᱢ ᱠᱷᱚᱱᱟᱜ ᱡᱩᱫᱤ ᱦᱩᱭᱩᱜ ᱠᱟᱱᱟ ᱱᱟᱜ ᱤᱧ ᱫᱮᱠᱷᱟᱣ ᱯᱮᱭᱟ᱾ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱡᱟᱦᱟᱸᱭ ᱠᱚ ᱡᱩᱫᱤ ᱱᱤᱛᱚᱜ ᱫᱷᱟᱹᱵᱤᱡ ᱛᱮ ᱟᱹᱞᱤᱧᱟᱜ ᱪᱮᱱᱮᱞ ᱵᱟᱝ ᱱᱟᱜ ᱯᱮ ᱥᱟᱵᱥᱠᱨᱟᱭᱤᱵ ᱟᱠᱟᱫ, ᱮᱱᱠᱷᱟᱱ ᱫᱚ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱪᱮᱫᱟᱜ ᱥᱮ ᱱᱚᱝᱠᱟ ᱜᱮ ᱱᱟᱯᱟᱭ ᱱᱟᱯᱟᱭ ᱵᱷᱤᱰᱤᱭᱳ ᱟᱯᱮ ᱠᱚ ᱞᱟᱹᱜᱤᱫ ᱟᱹᱜᱩ ᱟᱠᱟᱫ ᱜᱮ ᱱᱟᱜ ᱞᱤᱧ ᱛᱟᱦᱮᱱ ᱠᱟᱱᱟ᱾ ᱟᱨ ᱱᱤᱛᱚᱜ ᱫᱚ ᱱᱟᱜ ᱢᱮᱱᱟᱜ ᱞᱤᱧᱟ ᱱᱟᱜ ᱱᱚᱣᱟ ᱢᱮᱱ ᱨᱳᱰ ᱥᱩᱨ ᱨᱮ᱾ ᱱᱚᱜᱼᱚᱭ ᱛᱚᱨᱟ ᱱᱟᱜ ᱧᱮᱞ ᱫᱟᱲᱮᱭᱟᱜ ᱠᱟᱱᱟ ᱯᱮ, ᱢᱟᱱᱮ ᱢᱮᱱ ᱨᱳᱰ ᱠᱷᱚᱱᱟᱜ ᱱᱚᱣᱟ ᱥᱟᱦᱟ, ᱢᱟᱱᱮ ᱵᱟᱭᱤᱠ ᱠᱷᱚᱱᱟᱜ ᱯᱩᱨᱟᱹ ᱱᱟᱜ ᱠᱚ ᱫᱚᱦᱚ ᱟᱠᱟᱫ, ᱚᱱᱠᱟ ᱫᱚ ᱱᱟᱜ ᱜᱮᱨᱮᱡᱽ ᱠᱷᱚᱱᱟᱜ ᱵᱮᱵᱚᱥᱛᱷᱟ ᱟᱠᱟᱱ ᱜᱮᱭᱟ ᱦᱟᱱᱟ ᱦᱟᱱᱟ ᱠᱚᱨᱮ᱾ ᱛᱚ ᱱᱚᱜᱼᱚ ᱱᱚᱝᱠᱟ ᱡᱟᱦᱟᱸ ᱠᱚᱨᱮ ᱜᱮ ᱱᱟᱜ ᱵᱟᱭᱤᱠ ᱠᱚ ᱱᱟᱜ ᱠᱚ ᱥᱚᱜᱮ ᱜᱤᱰᱤ ᱠᱟᱜ ᱠᱟᱱᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤᱡ ᱠᱟᱛᱮ ᱚᱱᱟ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱯᱮᱭᱟ᱾ ᱛᱚ ᱱᱤᱛᱚᱜ ᱱᱟᱜ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱵᱟᱭᱤᱠ ᱠᱚ ᱱᱟᱜ ᱯᱩᱨᱟᱹ ᱜᱮ ᱱᱟᱜ ᱠᱚ ᱫᱚᱦᱚ ᱠᱟᱫᱟ᱾ ᱛᱮᱦᱮᱧ ᱱᱟᱜ ᱥᱮᱠᱮᱱᱰ ᱫᱤᱱ ᱠᱟᱱ ᱨᱮᱦᱚᱸ ᱪᱮ ᱜᱚᱴᱟ ᱜᱮ ᱱᱟᱜ ᱧᱮᱞ ᱯᱮ ᱱᱟᱛᱮ ᱠᱷᱚᱱᱟᱜ ᱵᱟᱭᱤᱠ ᱜᱮ, ᱱᱟᱛᱮ ᱠᱷᱚᱱᱟᱜ ᱜᱚᱴᱟ ᱜᱮ ᱵᱟᱭᱤᱠ ᱜᱮ ᱱᱟᱛᱮ ᱠᱚ᱾ ᱫᱚᱥᱟᱨ ᱫᱤᱱ ᱠᱟᱛᱮ ᱛᱮᱦᱮᱧ ᱫᱚ ᱱᱟᱜ ᱯᱷᱟᱭᱱᱟᱞ ᱫᱚ ᱵᱟᱹᱱᱩᱜᱼᱟ, ᱛᱮᱦᱮᱧ ᱫᱚ ᱯᱷᱟᱭᱱᱟᱞ ᱫᱚ ᱜᱟᱯᱟ ᱢᱮᱱᱟᱜᱼᱟ᱾ ᱟᱨ ᱱᱚᱣᱟ ᱜᱚᱰᱟ ᱨᱮᱜᱮ ᱱᱟᱜ ᱦᱟᱱᱮ ᱦᱟᱱᱛᱮ ᱨᱮ ᱱᱟᱜ ᱰᱨᱟᱢᱟ ᱱᱟᱜ ᱢᱮᱱᱟᱜᱼᱟ ᱛᱟᱵᱚᱱ᱾ ᱛᱚ ᱵᱷᱤᱲ ᱠᱚ ᱱᱟᱜ ᱤᱧ ᱫᱮᱠᱷᱟᱣ ᱯᱮᱭᱟ, ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ᱾ ᱱᱤᱛᱚᱜ ᱫᱚ ᱦᱟᱱᱛᱮ ᱠᱷᱚᱱᱟᱜ ᱤᱧ ᱤᱫᱤ ᱯᱮᱭᱟ, ᱦᱟᱱᱟ ᱦᱟᱱᱛᱮ ᱨᱮᱱᱟᱜ ᱵᱚᱞ ᱮᱱᱮᱡ ᱠᱚ ᱪᱟᱹᱞᱩ ᱟᱠᱟᱱᱟ, ᱚᱱᱛᱮ ᱠᱷᱚᱱᱟᱜ ᱥᱯᱳᱨᱴ ᱠᱚ ᱱᱟᱜ ᱦᱩᱭᱩᱜᱼᱟ᱾ ᱛᱚ ᱫᱮᱞᱟ ᱛᱚᱵᱮ ᱱᱤᱛᱚᱜ ᱫᱚ ᱦᱟᱱᱛᱮ ᱠᱷᱚᱱᱟᱜ ᱤᱧ ᱤᱫᱤ ᱩᱛᱟᱹᱨᱮᱫ ᱯᱮᱭᱟ᱾ ᱠᱟᱯᱴᱟᱱ ᱵᱚᱞ ᱠᱤᱱ ᱨᱤᱞᱤᱡᱽ ᱠᱮᱫᱮᱭᱟ ᱜᱟᱛᱮ ᱠᱚᱲᱟ ᱞᱟᱹᱜᱤᱫ ᱛᱮ᱾ ᱵᱚᱞ ᱧᱟᱢ ᱛᱟᱭᱚᱢ ᱵᱟᱹᱭ ᱵᱟᱹᱭ ᱛᱮ ᱞᱟᱦᱟ ᱥᱮᱫ ᱞᱟᱹᱜᱤᱫ ᱛᱮ ᱯᱨᱚᱭᱟᱥ᱾ ᱜᱳᱞ ᱜᱚᱯᱚᱞ ᱵᱟᱝ ᱦᱩᱭ ᱟᱠᱟᱱᱟ᱾ ᱡᱟᱦᱟᱸ ᱠᱟᱛᱷᱟ ᱪᱚᱨᱪᱟ ᱵᱷᱚᱵᱽᱱᱟ ᱠᱚᱜᱮ ᱠᱚ ᱢᱮᱱᱟ, ᱚᱱᱛᱚᱨ ᱡᱤᱣᱤ ᱢᱟᱨᱥᱟᱞ ᱜᱚᱫᱚᱜᱼᱟ ᱵᱚᱞᱮ ᱞᱮᱱᱠᱷᱟᱱ᱾ ᱟᱞᱮ ᱛᱩᱞ ᱞᱮᱫᱼᱟ ᱞᱮ, ᱟᱯᱮ ᱫᱚ ᱱᱚᱰᱮ ᱫᱩᱲᱩᱵ ᱠᱟᱱᱟ ᱯᱮ᱾ ᱢᱩᱨᱢᱩ ᱥᱚᱨᱫᱟᱨ ᱵᱳᱥ ᱴᱤᱢ ᱵᱟᱠᱷᱨᱟ᱾ ᱢᱤᱫ ᱫᱷᱟᱣ ᱯᱮ ᱪᱟᱞᱟᱜ ᱠᱟᱱᱟ᱾ कमाल का शॉट, कमाल का गोल अपना समाज के द्वारा। एक नंबर का शॉट, एक। बॉक्स के लिए आसान सा शॉट था। गोलकीपर के रूम में यहाँ पर ऑलराउंडर प्लेयर सूरज बॉल को समझ नहीं पाए, जिसे बॉल को अगर रोकने के लिए कमाल का शॉट है पर शिशिर के द्वारा। प्रभास ने पर ᱵᱚᱱᱠᱟᱴᱤ ᱴᱤᱢ ᱨᱤᱱᱤᱡ ᱜᱳᱞᱠᱤᱯᱟᱨ ᱥᱟᱢᱱᱟ ᱨᱮ ᱢᱮᱱᱟᱜ ᱠᱤᱱᱟ ᱥᱩᱨᱚᱡᱽ᱾ ᱟᱨ ᱠᱤᱱ ᱵᱟᱦᱨᱮ ᱠᱟᱱᱟ, ᱮᱰᱵᱷᱟᱱᱴᱮᱡᱽ ᱧᱟᱢ ᱟᱠᱟᱱᱟ ᱱᱚᱣᱟ ᱢᱮᱪ ᱨᱮ ᱡᱤᱛᱠᱟᱹᱨᱚᱜ ᱞᱟᱹᱜᱤᱫ ᱛᱮ ᱛᱟᱵᱞᱟ ᱴᱤᱢ ᱟᱡᱟᱜ ᱨᱟᱭᱯᱷᱚᱞ ᱠᱚ ᱱᱟᱯᱟᱭ ᱥᱟᱺᱦᱤᱡ ᱛᱮ ᱜᱩᱞᱤ ᱫᱟᱜᱟᱣ᱾ तरह की खेलेंगे, देखने वाली बात है। और गोलकीपर के रूप में ऑलराउंडर प्लेयर प्रेम मुर्मू क्या करेंगे, टीम का कप्तान भी है। आसान सा शॉट मोटू महतो के द्वारा शानदार गोल मारे। हम लोग मैदान के अंदर ही रहेंगे, तामलापुर के खिलाड़ी, हम लोग मैदान के अंदर ही रहेंगे। ᱰᱷᱮᱨ ᱢᱟᱨᱟᱝ ᱟᱨ ᱠᱟᱞᱚᱢ ᱴᱩᱨᱱᱟᱢᱮᱱᱴ ᱨᱮ ᱦᱟᱛᱟᱣ ᱞᱟᱹᱜᱤᱫ ᱛᱮ ᱟᱨ ᱵᱟᱝ ᱯᱟᱨᱴᱤᱥᱤᱯᱮᱴ ᱞᱟᱹᱜᱤᱫ ᱛᱮ ᱛᱮᱦᱮᱧ ᱠᱷᱚᱱᱟᱜ ᱥᱤᱛᱚᱢᱵᱚᱨ ᱢᱟᱹᱦᱱᱟᱹ ᱫᱷᱟᱹᱵᱤᱡ ᱛᱮ ᱡᱟᱦᱟᱸᱭ ᱮᱱᱴᱨᱤ ᱯᱷᱤ ᱵᱚᱱ ᱡᱚᱢᱟᱭᱟ, ᱩᱱᱠᱩ ᱫᱚ 7000 ᱴᱟᱠᱟ ᱞᱟᱜᱟᱜᱼᱟ᱾ ᱟᱨ ᱚᱠᱴᱳᱵᱚᱨ, ᱱᱚᱵᱷᱮᱢᱵᱚᱨ, ᱰᱤᱥᱮᱢᱵᱚᱨ ᱨᱮ ᱡᱟᱦᱟᱸᱭ ᱠᱚ ᱮᱢᱟ, ᱩᱱᱠᱩ ᱞᱟᱹᱜᱤᱫ ᱛᱮ 7500᱾ ᱟᱨ 2024 ᱨᱮ ᱡᱟᱦᱟᱸᱭ ᱠᱚ ᱡᱚᱢᱟᱭᱟ, ᱩᱱᱠᱩ ᱞᱟᱹᱜᱤᱫ ᱛᱮ ᱞᱟᱜᱟᱜᱼᱟ 8000᱾ तो क्यों ना लुत्फ उठाएंगे हम 1000 का मुनाफा, यानी कि 7000 में इस टूर्नामेंट में पार्टिसिपेट करने के लिए मौका मिली है। फिलहाल यहाँ पर 11 नंबर की जर्सी में एक खिलाड़ी गेंद को डिफेंड करता हुआ है, किसान के पास मनोहर के लिए यहाँ पे आसान सा मौका, जी नहीं। इसी सिरपुर से सुबह सुधर ही बनाई है। ᱪᱷᱩᱰᱟᱹᱨ ᱠᱟᱛᱮ ᱱᱟᱝ ᱟᱨ ᱢᱮᱪ ᱨᱮ ᱢᱚᱡᱟ ᱦᱤᱡᱩᱜᱼᱟ, ᱜᱚᱯᱚᱞ ᱠᱟᱛᱮ ᱱᱟᱝ, ᱚᱱᱟ ᱠᱟᱛᱷᱟ ᱱᱚᱰᱮ ᱦᱚᱸ ᱩᱭᱦᱟᱹᱨ ᱟᱠᱟᱱ ᱜᱮᱭᱟ᱾ ᱟᱨ ᱠᱤᱪᱷᱩ ᱥᱚᱢᱚᱭ ᱢᱟᱲᱟᱝ ᱜᱮ ᱢᱤᱫᱴᱟᱝ ᱯᱩᱨᱩᱫᱷᱩᱞ ᱱᱚᱰᱮ ᱠᱤᱱ ᱠᱟᱛᱷᱟᱜ ᱠᱟᱱ ᱜᱮᱭᱟ, ᱟᱞᱮ ᱥᱚᱢᱚᱭ ᱫᱚ ᱜᱚᱞ ᱜᱚᱯᱚᱞ ᱞᱟᱹᱜᱤᱫ ᱫᱚ ᱯᱩᱨᱩᱫᱷᱩᱞ ᱞᱮ ᱪᱷᱩᱴᱟᱹᱣ ᱞᱮᱱ ᱛᱟᱦᱮᱸᱫ, ᱮᱠᱮᱱ ᱠᱟᱴᱟ ᱛᱮᱞᱮ ᱮᱱᱮᱡᱼᱟ᱾ ᱟᱨ ᱱᱩᱠᱩ ᱠᱚᱲᱟ ᱜᱤᱫᱽᱨᱟᱹ ᱡᱚᱛᱟ ᱢᱚᱡᱟ ᱵᱩᱴ ᱠᱚ ᱦᱚᱨᱚᱜ ᱟᱠᱟᱫ, ᱥᱤᱱ ᱜᱟᱨᱰ ᱠᱚ ᱦᱚᱨᱚᱜ ᱟᱠᱟᱫ, ᱮᱱᱛᱮ ᱨᱮᱦᱚᱸ ᱜᱳᱞ ᱵᱟᱝ ᱠᱚ ᱫᱟᱲᱮᱭᱟᱜ ᱠᱟᱱᱟ᱾ ᱢᱮᱱᱠᱷᱟᱱ ᱜᱳᱞ ᱞᱟᱹᱜᱤᱫ ᱛᱮ ᱢᱤᱫᱴᱟᱝ ᱢᱳᱢᱮᱱᱴᱟᱢ ᱠᱨᱤᱭᱮᱴ ᱫᱚᱨᱠᱟᱨ, ᱢᱳᱢᱮᱱᱴᱟᱢ ᱦᱩᱭ ᱫᱚᱨᱠᱟᱨ᱾ ᱟᱨ ᱢᱳᱢᱮᱱᱴᱟᱢ ᱵᱮᱱᱟᱣ ᱛᱮ ᱢᱤᱫᱴᱟᱝ ᱥᱟᱹᱦᱤ ᱫᱤᱥᱟ ᱨᱮ ᱵᱚᱞ ᱯᱞᱮᱥᱢᱮᱱᱴ᱾ गजब का शॉट, गोली की रफ्तार से गेंद को रिलीज किया था। वाह, क्या कमाल का शॉट था, गजब का शॉट। ᱥᱟᱢᱟᱝ ᱨᱮ ᱢᱮᱱᱟᱭᱟ ᱥᱩᱨᱚᱡᱽ᱾ ᱟᱹᱰᱤ ᱱᱟᱯᱟᱭ ᱥᱚᱴ᱾ ᱜᱳᱞ᱾ वाओ, क्या कमाल का बचाव था। रफ्तार जरूर बहुत थी, लेकिन तारीफ करना पड़ेगा बुधेश्वर का। माकू। माकू का गजब का शॉट। गोल लगा। बहुत ही बेहतर बचाव पर गोलकीपर बुद्धेश्वर के द्वारा। ᱟᱹᱰᱤ ᱱᱟᱯᱟᱭ ᱠᱤᱱ ᱵᱟᱧᱪᱟᱣ ᱠᱟᱜᱼᱟ ᱵᱩᱫᱽᱫᱷᱮᱥᱥᱚᱨ᱾ ᱯᱷᱩᱴᱵᱚᱞ ᱟᱹᱰᱤ ᱱᱟᱯᱟᱭ ᱠᱤᱱ ᱠᱷᱮᱞᱟ ᱥᱟᱶᱛᱮ अच्छी स्टेप ले चुकी। बहुत ही शानदार शॉट पर हेडिंग के द्वारा। कलकत्ता लीग से जुड़ा हुआ खिलाड़ी है और इस मैच के लिए कोई शक नहीं है कमेटी मंच को। ᱯᱷᱟᱭᱱᱟᱞ ᱠᱚ ᱥᱮᱴᱮᱨ ᱮᱱᱟ᱾ ᱟᱹᱵᱤᱱᱟᱜ ᱦᱨᱤᱫᱚᱭ ᱨᱮ ᱱᱚᱣᱟ ᱨᱟᱹᱥᱠᱟᱹ ᱵᱟᱱ ᱜᱟᱰᱟ ᱫᱟᱜ ᱞᱮᱠᱟ ᱦᱟᱱᱟ ᱠᱟᱛᱷᱟ ᱱᱟᱣᱟ ᱠᱟᱛᱷᱟ ᱪᱮᱫ ᱞᱮᱠᱟ ᱪᱷᱤᱞᱠᱟᱹ ᱪᱷᱤᱞᱠᱟᱹᱜ ᱠᱟᱱᱟ? ᱠᱷᱟᱴᱚ ᱢᱟᱪᱷᱟᱛᱮ ᱵᱟᱨ ᱯᱚᱫ ᱠᱟᱛᱷᱟ ᱵᱤᱱ ᱫᱚᱦᱚᱭᱟ᱾ ᱛᱚ ᱡᱟᱦᱟᱸ ᱱᱟᱜ ᱛᱟᱵᱚᱱ ᱱᱚᱣᱟ ᱢᱮᱪ ᱱᱟᱜ ᱯᱮ ᱧᱮᱞ ᱠᱮᱜᱼᱟ, ᱱᱚᱣᱟ ᱫᱚ ᱱᱟᱜ ᱥᱮᱢᱤ ᱯᱷᱟᱭᱱᱟᱞ ᱢᱮᱪ ᱛᱟᱦᱮᱸ, ᱡᱟᱦᱟᱸ ᱪᱮ ᱱᱟᱜ ᱚᱣᱟᱱ ᱨᱟᱭᱯᱷᱮᱞ 9 ᱵᱩᱞᱮᱴ ᱛᱟᱵᱞᱟᱯᱩᱨ ᱵᱷᱟᱨᱥᱮᱥ ᱡᱚᱜᱚᱱᱱᱟᱛᱷ FC Odisha ᱵᱷᱤᱛᱤᱨ ᱨᱮᱱᱟᱜ ᱱᱚᱣᱟ ᱢᱩᱠᱟᱵᱤᱞᱟ ᱫᱚ ᱛᱟᱦᱮᱸ ᱞᱮᱱᱟ᱾ ᱱᱚᱣᱟ ᱮᱱᱮᱡ ᱫᱚ ᱱᱟᱜ, ᱛᱚ ᱚᱱᱟ ᱨᱮᱫᱚ ᱱᱟᱜ ᱡᱚᱜᱚᱱᱱᱟᱛᱷ FC ᱱᱟᱜ ᱡᱟᱦᱟᱸ ᱪᱮ ᱱᱟᱜ ᱯᱷᱟᱭᱱᱟᱞ ᱨᱮ ᱱᱟᱜ ᱠᱤᱱ ᱵᱚᱞᱚᱭᱮᱱᱟ᱾ ᱛᱚ ᱜᱟᱯᱟ ᱢᱮᱪ ᱨᱮ ᱱᱟᱜ ᱵᱚᱱ ᱧᱮᱞᱟ ᱡᱮ ᱚᱠᱟ ᱞᱮᱠᱟ ᱱᱟᱜ ᱟᱹᱠᱤᱱ ᱱᱟᱜ ᱠᱤᱱ ᱮᱱᱮᱡ ᱠᱟᱱᱟ ᱟᱨ ᱚᱠᱚᱭ ᱱᱟᱜ ᱪᱟᱢᱯᱤᱭᱚᱱᱚᱜ ᱠᱟᱱᱟ ᱱᱤᱭᱟᱹ ᱫᱷᱟᱣ 2023 ᱨᱤᱱᱤᱡ ᱡᱟᱦᱟᱸ ᱪᱮ ᱱᱟᱜ AMS ᱟᱹᱛᱩ ᱥᱟᱞᱟᱜ ᱯᱷᱟᱭᱱᱟᱞ ᱢᱮᱪ ᱱᱟᱜ ᱠᱤᱱ ᱮᱱᱮᱡᱼᱟ᱾ ᱛᱚ ᱠᱟᱹᱢᱤ ᱠᱚᱨᱮ ᱜᱮ ᱱᱟᱜ ᱞᱤᱧ ᱛᱟᱦᱮᱸ ᱵᱟᱲᱟ ᱞᱮᱱᱟ, ᱛᱚ ᱚᱱᱟ ᱞᱟᱹᱜᱤᱫ ᱪᱮᱦᱨᱟ ᱱᱟᱜ ᱵᱟᱝ ᱱᱟᱜ ᱞᱤᱧ ᱵᱮᱱᱟᱣ ᱜᱚᱫ ᱫᱟᱲᱮᱭᱟᱫᱟ, ᱚᱱᱟ ᱠᱷᱟᱹᱛᱤᱨ ᱤᱠᱟᱹ ᱱᱟᱜ ᱞᱤᱧ ᱠᱷᱚᱡᱚᱜ ᱠᱟᱱᱟ᱾ ᱛᱚ ᱧᱮᱞ ᱠᱮᱫ ᱜᱮᱭᱟ ᱯᱮ ᱪᱮᱫ ᱞᱮᱠᱟ ᱱᱟᱜ ᱠᱚ ᱵᱷᱤᱲ ᱟᱠᱟᱱᱟ ᱱᱚᱣᱟ ᱫᱚᱥᱟᱨ ᱫᱤᱱ ᱯᱷᱩᱴᱵᱚᱞ ᱢᱮᱪ ᱨᱮ ᱡᱟᱦᱟᱸ ᱱᱚᱣᱟ ᱟᱞᱮ ᱟᱹᱛᱩ ᱱᱟᱨᱟᱭᱚᱱᱯᱩᱨ ᱨᱮ᱾ ᱛᱚ ᱟᱥᱟᱭᱟᱹᱧ ᱡᱮ ᱱᱚᱣᱟ ᱵᱷᱤᱰᱤᱭᱳ ᱱᱟᱜ ᱯᱮ ᱠᱩᱥᱤᱭᱟᱜᱼᱟ ᱢᱮᱱᱛᱮ᱾ ᱟᱹᱰᱤ ᱜᱟᱱ ᱚᱠᱛᱚ ᱠᱚ ᱱᱟᱜ ᱯᱚᱞᱚᱢ ᱤᱫᱤ ᱜᱚᱫ ᱮᱱᱟ᱾ ᱛᱚᱵᱮ ᱛᱮᱦᱮᱧᱟᱜ ᱵᱷᱤᱰᱤᱭᱳ ᱫᱚ ᱱᱟᱜ ᱱᱚᱰᱮ ᱫᱷᱟᱹᱵᱤᱡ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾ ᱯᱷᱩᱴᱵᱚᱞ ᱥᱟᱶᱛᱮ ᱱᱤᱛᱚᱜ ᱱᱟᱜ ᱡᱟᱦᱟᱸ ᱪᱚᱯᱯᱚᱞ ᱨᱮᱥ ᱱᱟᱜ ᱢᱮᱱᱟᱜ ᱠᱚᱣᱟ, ᱜᱤᱫᱽᱨᱟᱹ ᱠᱚᱣᱟᱜ, ᱩᱱᱠᱩ ᱵᱚᱱ ᱧᱮᱞ ᱫᱟᱲᱮᱭᱟᱠᱚ ᱠᱟᱱᱟ᱾ ᱛᱮᱦᱮᱧ ᱡᱟᱦᱟᱸ 2 ᱛᱟᱹᱨᱤᱠᱷ ᱱᱚᱣᱟ ᱥᱯᱳᱨᱴ ᱨᱮᱱᱟᱜ᱾ ᱠᱩᱲᱤ ᱜᱤᱫᱽᱨᱟᱹ ᱨᱟᱹᱥᱠᱟᱹ ᱥᱟᱞᱟᱜ ᱟᱹᱰᱤ ᱩᱥᱟᱹᱨᱟ ᱜᱚᱲᱟ ᱵᱷᱤᱛᱤᱨ ᱛᱮᱠᱚ ᱯᱟᱢᱥᱟᱣ ᱵᱚᱞᱚ ᱟᱠᱟᱱᱟ᱾ ᱪᱮᱫᱟᱜ ᱥᱮ ᱱᱚᱣᱟ ᱯᱷᱩᱴᱵᱚᱞ ᱨᱮᱥ ᱧᱤᱫᱟᱹ ᱦᱚᱸ ᱱᱟᱜ ᱧᱤᱫᱟᱹ ᱜᱚᱫ ᱮᱱᱟ᱾ ᱟᱨ ᱠᱤᱪᱷᱩ ᱜᱟᱱ ᱥᱯᱳᱨᱴ ᱱᱟᱜ ᱱᱤᱛᱚᱜ ᱱᱟᱜ ᱦᱩᱭ ᱧᱚᱜᱚᱜᱼᱟ᱾ ᱟᱨ ᱚᱱᱟ ᱫᱚ ᱱᱟᱜ ᱡᱟᱦᱟᱸ ᱪᱮ ᱯᱩᱭᱞᱩ ᱤᱵᱷᱮᱱᱴ ᱱᱟᱜ ᱡᱟᱦᱟᱸ ᱪᱮ ᱱᱟᱜ ᱪᱚᱯᱯᱚᱞ ᱨᱮᱥ᱾ ᱠᱷᱮᱞ ᱨᱮᱱᱟᱜ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱱᱤᱭᱚᱢ ᱞᱟᱹᱭ ᱪᱮᱫ ᱟᱠᱚ, ᱦᱮᱸ, ᱱᱚᱣᱟ ᱥᱴᱟᱨᱴᱤᱝ ᱯᱚᱭᱮᱱᱴ ᱛᱮᱯᱮ ᱫᱟᱹᱲ ᱦᱤᱡᱩᱜᱼᱟ᱾ ᱴᱷᱤᱠ ᱜᱮᱭᱟ, ᱵᱩᱡᱷᱟᱹᱣ ᱱᱟ ᱯᱮ? ᱟᱨ ᱡᱟᱦᱟᱸᱭ ᱮᱴᱟᱜ ᱡᱟᱦᱟᱸ ᱠᱩᱲᱤ ᱜᱤᱫᱽᱨᱟᱹ ᱠᱚ ᱫᱩᱲᱩᱵ ᱟᱠᱟᱫ, ᱟᱵᱚᱨᱮᱱ ᱵᱷᱚᱞᱮᱱᱴᱤᱭᱟᱨ ᱱᱚᱰᱮ ᱠᱚ ᱛᱟᱦᱮᱸ ᱧᱚᱜᱚᱜᱼᱟ᱾ ᱪᱚᱯᱯᱚᱞ ᱦᱚᱨᱚᱜ ᱠᱟᱛᱮ ᱠᱟᱹᱡ ᱞᱚᱜᱚᱱ ᱫᱷᱟᱨᱟ ᱵᱚ ᱦᱤᱡᱩᱜᱼᱟ᱾ ᱴᱷᱤᱠ ᱜᱮᱭᱟ᱾ ᱱᱤᱛᱚᱜ ᱡᱟᱦᱟᱸ ᱱᱩᱠᱩ ᱜᱤᱫᱽᱨᱟᱹ ᱵᱚᱱ ᱧᱮᱞᱮᱫ ᱠᱚᱣᱟ, ᱱᱩᱠᱩᱣᱟᱜ ᱱᱤᱛᱚᱜ ᱚᱝᱠᱚ ᱠᱚᱥᱟ ᱢᱮᱱᱟᱜᱼᱟ᱾ ᱛᱚ ᱧᱮᱞ ᱠᱚᱣᱟ ᱵᱚᱱ ᱱᱩᱠᱩ ᱵᱷᱤᱛᱤᱨ ᱠᱷᱚᱱ ᱚᱝᱠᱚ ᱠᱚᱥᱟ ᱨᱮ ᱱᱩᱠᱩ ᱠᱩᱲᱤ ᱜᱤᱫᱽᱨᱟᱹ ᱠᱚ ᱟᱨ ᱵᱟᱝ ᱱᱚᱛᱮ ᱨᱮᱱᱟᱜ ᱠᱚᱲᱟ ᱜᱤᱫᱽᱨᱟᱹ ᱠᱚ ᱢᱮᱱᱟᱜ ᱠᱚᱣᱟ, ᱱᱩᱠᱩᱣᱟᱜ ᱵᱷᱤᱛᱤᱨ ᱨᱮ ᱱᱤᱛᱚᱜ ᱚᱝᱠᱚ ᱠᱚᱥᱟ ᱢᱮᱱᱟᱜᱼᱟ ᱛᱟᱵᱚᱱ᱾ ᱛᱚ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ଏବଂ ଗାଁର ନାମ ଲେଖିବା ପାଇଁ ଭୁଲିବ ନାହିଁ। ତଳେ ନିଜ ନାମ ଏବଂ ଗାଁର ନାମ ନିଶ୍ଚିତ ଭାବେ ଲେଖିବ ଏବଂ କରିସାରିଲା ପରେ ମୋ ପାଖରେ ଉତ୍ତର ପତ୍ର ପ୍ରଦାନ କରିବ। ᱡᱚᱛᱚ ᱜᱤᱫᱽᱨᱟᱹᱧ ᱞᱟᱹᱭ ᱟᱯᱮ ᱠᱟᱱᱟ, ᱞᱟᱛᱟᱨ ᱫᱚ ᱱᱟᱦᱟᱜ ᱱᱤᱡᱮᱨᱟᱜ ᱧᱩᱛᱩᱢ᱾